ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱡᱳᱨᱥᱳᱨ ᱠᱟᱹᱴᱤᱡ ᱨᱩᱢ ᱥᱟᱯᱷᱟ ᱦᱩᱭᱩᱜ ᱠᱟᱱᱟ᱾ ᱠᱟᱹᱢᱤ᱾ ᱠᱟᱹᱢᱤ ᱪᱷᱩᱴᱟᱹᱣ ᱦᱩᱭ ᱟᱠᱟᱱᱟ᱾ ᱟᱫᱚ ᱚᱱᱟ ᱠᱷᱟᱹᱛᱤᱨ ᱚᱱᱟ ᱚᱠᱟ ᱞᱮᱠᱟ ᱠᱟᱹᱢᱤ ᱦᱚᱨᱟ ᱠᱚ ᱪᱟᱹᱞᱩ ᱟᱠᱟᱱᱟ, ᱚᱱᱟ ᱠᱚ ᱠᱟᱹᱴᱤᱡ ᱞᱤᱧ ᱧᱮᱞ ᱦᱚᱪᱚ ᱯᱮ ᱛᱟᱵᱚᱱᱟ᱾ ᱟᱨ ᱛᱤᱱᱟᱹᱜ ᱜᱟᱱ ᱡᱤᱱᱤᱥ ᱛᱟᱦᱮᱸ ᱠᱟᱱᱟ ᱨᱩᱢ ᱵᱷᱤᱛᱤᱨ ᱨᱮ, ᱡᱚᱛᱚ ᱦᱟᱸᱜ ᱱᱤᱛᱚᱜ ᱚᱰᱚᱠ ᱦᱩᱭᱩᱜ ᱞᱟᱹᱜᱤᱫᱼᱟ᱾ ᱟᱨ ᱵᱟᱫ ᱵᱟᱹᱠᱤ ᱦᱟᱸᱜ ᱵᱷᱤᱛᱤᱨ ᱠᱚᱨᱮ ᱛᱤᱱᱟᱹᱜ ᱡᱚᱵᱽᱨᱟ ᱠᱚ ᱢᱮᱱᱟᱜ ᱠᱟᱜᱼᱟ, ᱚᱱᱟ ᱠᱚᱞᱤᱧ ᱚᱰᱚᱠᱟ᱾ ᱢᱟᱱᱮ ᱥᱟᱯᱷᱟ ᱵᱟᱲᱟ ᱠᱟᱛᱮᱫ ᱚᱠᱟ ᱞᱮᱠᱟ ᱧᱮᱞᱚᱜ ᱠᱟᱱᱟ, ᱥᱟᱱᱟᱢ ᱞᱮᱠᱟᱱᱟᱜ ᱦᱟᱸᱜ ᱵᱚᱱ ᱧᱮᱞ ᱫᱟᱲᱮᱭᱟᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱤᱱᱴᱟᱨᱮᱥᱴ ᱦᱩᱭᱩᱜ ᱞᱟᱹᱜᱤᱫᱼᱟ᱾ ᱪᱮᱫ ᱠᱷᱟᱹᱛᱤᱨ ᱥᱮ, ᱢᱟᱱᱮ ᱦᱟᱸᱜ ᱱᱤᱡᱮ ᱛᱮᱜᱮ ᱥᱟᱯᱷᱟ ᱦᱩᱭᱩᱜ ᱠᱟᱱᱟ ᱥᱮ, ᱟᱨ ᱟᱹᱰᱤ ᱜᱟᱱ ᱯᱮᱨᱮᱡ ᱪᱟᱵᱟ ᱟᱠᱟᱱᱟ ᱡᱚᱵᱽᱨᱟ᱾ ᱟᱹᱰᱤ ᱜᱟᱱ ᱡᱤᱱᱤᱥ ᱟᱨ ᱟᱹᱰᱤ ᱜᱟᱱ ᱡᱚᱵᱽᱨᱟ ᱠᱚ, ᱟᱹᱰᱤ ᱜᱟᱱ ᱡᱚᱵᱽᱨᱟ ᱠᱚ ᱯᱮᱨᱮᱡ ᱪᱟᱵᱟ ᱟᱠᱟᱱᱟ ᱯᱩᱨᱟᱹ᱾ ᱵᱚᱦᱚᱜ ᱠᱚ ᱯᱟᱹᱜᱽᱞᱤᱜ ᱠᱟᱱᱟ᱾ ᱠᱚᱢᱯᱞᱤᱴ ᱦᱟᱸᱜ᱾ ᱚᱠᱟ ᱠᱷᱚᱱᱮᱢ ᱮᱦᱚᱵᱟ, ᱚᱠᱟᱨᱮᱢ ᱦᱳᱭ, ᱢᱩᱪᱟᱹᱫᱟ, ᱠᱚᱢᱯᱞᱤᱴ ᱦᱟᱸᱜ ᱡᱷᱚᱛᱚ ᱩᱰᱩᱠ ᱦᱩᱭᱩᱜᱼᱟ, ᱤᱱᱟᱹ ᱯᱚᱨᱮ ᱦᱟᱸᱜ ᱥᱟᱯᱷᱟ ᱮᱛᱚᱦᱚᱵ ᱦᱩᱭᱩᱜᱼᱟ᱾ ᱟᱨ ᱪᱮᱫ ᱯᱟᱞᱮ ᱦᱟᱸᱜ ᱵᱷᱤᱛᱤᱨ ᱠᱚᱨᱮ ᱪᱩᱴᱤᱭᱟᱹ ᱠᱚ, ᱜᱩᱰᱩ ᱠᱚ, ᱪᱤᱞᱤ ᱠᱚᱠᱚ ᱦᱮᱸ ᱞᱮᱠᱟ, ᱚᱱᱟ ᱠᱚᱦᱚᱸ ᱵᱚᱱ ᱧᱮᱞ ᱫᱟᱲᱮᱭᱟᱜᱼᱟ᱾ ᱟᱨ ᱡᱩᱫᱤ ᱠᱤᱫᱤᱧ ᱠᱚ, ᱵᱤᱧ ᱠᱚ ᱟᱨ ᱪᱤᱞᱤ ᱠᱚᱠᱚ ᱛᱟᱦᱮᱸ ᱠᱚᱜᱼᱟ, ᱚᱱᱟ ᱠᱚᱦᱚᱸ ᱵᱚᱱ ᱧᱮᱞ ᱫᱟᱲᱮᱭᱟᱜᱼᱟ᱾ ᱥᱟᱱᱟᱢ ᱞᱮᱠᱟᱱᱟᱜ ᱡᱟᱦᱟᱱ ᱠᱚ ᱜᱮ ᱦᱟᱸᱜ ᱠᱚ ᱛᱟᱦᱮᱱᱟ, ᱡᱷᱚᱛᱚᱱᱟᱜ ᱵᱚᱱ ᱧᱮᱞᱟ᱾ ᱴᱷᱤᱠ ᱜᱮᱭᱟ ᱛᱚᱵᱮ, ᱦᱮᱸ? ᱨᱩᱢ ᱵᱷᱤᱛᱤᱨ ᱥᱮᱱ ᱵᱚᱱ ᱥᱮᱱᱚᱜᱼᱟ ᱥᱮ ᱪᱮᱫ? ᱫᱮᱞᱟ, ᱫᱮᱞᱟ᱾ ᱴᱷᱤᱠ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱛᱤᱱ ᱢᱚᱥᱛᱚ, ᱢᱟᱱᱮ ᱮᱠᱞᱟ ᱛᱮᱜᱮᱧ ᱪᱷᱩᱴᱟᱹᱣ ᱟᱠᱟᱱᱟ᱾ ᱜᱚᱝᱠᱮ ᱛᱟᱵᱚᱱ ᱮᱴᱟᱜ ᱠᱟᱹᱢᱤ ᱨᱮ ᱵᱮᱥᱛᱚ᱾ ᱢᱮᱛᱟᱭ ᱠᱟᱹᱱᱟᱹᱧ, "ᱠᱟᱹᱴᱤᱡ ᱛᱟᱞᱟᱝ ᱜᱚᱲᱚ ᱦᱚᱴᱚ ᱟᱹᱧ ᱢᱮ, ᱱᱚᱣᱟ ᱵᱮᱰ ᱠᱷᱚᱱ ᱚᱪᱚᱜ ᱢᱟᱭ ᱜᱚᱲᱚᱣᱟᱜ ᱫᱤᱧᱟ, ᱛᱩᱞ ᱚᱱᱛᱮ ᱢᱟ ᱵᱟᱭ ᱜᱚᱲᱚᱣᱟᱹᱧ ᱠᱟᱱᱟ, ᱟᱹᱰᱤ ᱦᱟᱢᱟᱞ ᱠᱟᱱᱟ᱾ ᱱᱚᱣᱟᱧ ᱚᱪᱚᱜᱟ ᱡᱩᱫᱤ ᱤᱧᱜᱤᱧ ᱵᱷᱤᱸᱫᱟᱹᱲᱚᱜᱼᱟ᱾" ᱡᱟᱦᱟᱸ ᱜᱮ ᱠᱚᱥᱴᱚ ᱢᱚᱥᱴᱚᱧ ᱪᱷᱩᱴᱟᱹᱣ ᱟᱠᱟᱱᱟ᱾ ᱵᱟᱵᱟ ᱨᱮ ᱦᱟᱢᱟᱞ, ᱜᱤᱛᱤᱡ ᱡᱚᱦᱚᱜ ᱢᱟ ᱟᱹᱰᱤ ᱞᱩᱵᱩᱥ ᱜᱮ ᱵᱩᱡᱷᱟᱹᱜᱼᱟ, ᱱᱤᱛᱚᱜ ᱢᱟ ᱱᱚᱣᱟ ᱛᱩᱞ ᱦᱚᱸ ᱢᱩᱥᱠᱤᱞ ᱜᱮ ᱵᱩᱡᱷᱟᱹᱜ ᱠᱟᱱᱟ᱾ ᱦᱚᱲ ᱯᱮ ᱧᱮᱞᱤᱧ ᱠᱟᱱᱟ ᱚᱠᱟ ᱞᱮᱠᱟ ᱨᱚᱜᱟ ᱨᱚᱜᱟ, ᱟᱨ ᱱᱚᱣᱟ ᱤᱧ ᱫᱟᱨᱟᱭ ᱛᱮᱫᱚ ᱵᱟᱝ ᱚᱪᱚᱜᱚᱜᱼᱟ᱾ ᱮᱜᱳ, ᱮᱜᱳᱢ ᱚᱠᱟᱭᱮᱱᱟ? ᱱᱚᱣᱟ ᱜᱚᱲᱚᱣᱟᱹᱧ ᱢᱮ ᱫᱮᱞᱟ, ᱟᱹᱰᱤ ᱦᱟᱢᱟᱞ ᱠᱟᱱ ᱫᱚ᱾ ᱦᱟᱯᱮ, ᱦᱟᱯᱮ, ᱟᱞᱚᱢ ᱦᱩᱣᱟᱹᱧᱟ᱾ ᱦᱟᱯᱮ, ᱵᱟᱯᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱱᱮ ᱢᱤᱫ ᱯᱟᱨᱠᱚᱢ ᱞᱩᱜᱽᱲᱤ ᱦᱟᱸᱜ ᱞᱤᱧ ᱚᱰᱚᱠ ᱡᱟᱣᱨᱟ ᱠᱟᱜᱼᱟ᱾ ᱱᱚᱣᱟ ᱠᱚᱫᱚ ᱨᱤᱡᱮᱠᱴ ᱞᱩᱜᱽᱲᱤ ᱠᱟᱱᱟ᱾ ᱨᱤᱡᱮᱠᱴ ᱢᱮᱱ ᱫᱚ ᱱᱚᱣᱟ ᱠᱚᱫᱚ ᱵᱟᱹᱞᱤᱧ ᱤᱭᱩᱡᱽ ᱵᱟᱲᱟᱭᱮᱫᱼᱟ᱾ ᱢᱟᱱᱮ ᱥᱩᱴᱤᱝ ᱥᱩᱴᱤᱝ ᱛᱮ ᱡᱟᱦᱟᱸ ᱛᱤᱱᱟᱹᱜ ᱜᱮ ᱦᱟᱸᱜ ᱥᱩᱴᱤᱝ ᱥᱩᱴᱤᱝ ᱛᱮ ᱠᱚᱥᱴᱤᱭᱩᱢ ᱠᱚ ᱰᱷᱮᱨ ᱤᱫᱤᱜ ᱠᱟᱱᱟ, ᱟᱫᱚ ᱦᱟᱸᱜ ᱨᱩᱢ ᱵᱷᱤᱛᱤᱨ ᱨᱮᱜᱮ ᱛᱟᱦᱮᱸ ᱠᱟᱱᱟ ᱡᱷᱚᱛᱚ ᱯᱮᱨᱮᱡ ᱠᱟᱛᱮᱫ᱾ ᱟᱫᱚ ᱛᱮᱦᱮᱧ ᱦᱟᱸᱜ ᱱᱚᱜᱼᱚᱭ ᱞᱤᱧ ᱚᱰᱚᱠ ᱪᱟᱵᱟ ᱠᱮᱫ ᱠᱷᱟᱱ ᱫᱚᱢᱮ ᱰᱷᱮᱨ ᱱᱚᱜᱼᱚᱭ ᱱᱚᱣᱟ ᱠᱚ ᱢᱟᱨᱮ ᱫᱚᱛᱚ, ᱱᱚᱣᱟ ᱠᱚ ᱵᱟᱝ ᱤᱭᱩᱡᱚᱜ ᱠᱟᱱᱟ, ᱱᱚᱜᱼᱚᱭ ᱱᱚᱣᱟ ᱠᱚ ᱢᱟᱨᱮᱱᱟᱜ, ᱱᱚᱜᱼᱚᱭ ᱱᱚᱣᱟ ᱠᱚ ᱢᱟᱨᱮᱱᱟᱜ ᱵᱟᱝ ᱤᱭᱩᱡᱚᱜ ᱠᱟᱱᱟ᱾ ᱟᱨᱦᱚᱸ ᱚᱱᱠᱟᱜᱮ ᱟᱭᱢᱟ ᱜᱟᱱ ᱱᱚᱜᱼᱚᱭ ᱱᱚᱣᱟ ᱠᱚᱨᱮ ᱫᱚᱛᱚ ᱠᱚ ᱢᱮᱱᱟᱜ ᱠᱟᱜᱼᱟ, ᱱᱚᱜᱼᱚᱭ ᱱᱚᱣᱟ ᱫᱚᱛᱚ ᱠᱚ ᱵᱟᱝ ᱤᱭᱩᱡᱚᱜ ᱠᱟᱱᱟ, ᱱᱚᱜᱼᱚᱭ ᱱᱚᱣᱟ ᱯᱩᱸᱰ ᱫᱚᱛᱚ ᱠᱚ ᱵᱟᱝ ᱤᱭᱩᱡᱚᱜ ᱠᱟᱱᱟ ᱟᱹᱰᱤ ᱫᱤᱱ ᱠᱷᱚᱡ᱾ ᱛᱚ ᱚᱱᱮ ᱚᱱᱠᱟᱱᱟᱜ ᱜᱮ ᱱᱚᱰᱮ ᱯᱮᱨᱮᱡ ᱪᱟᱵᱟ ᱟᱠᱟᱱᱟ, ᱢᱟᱱᱮ ᱡᱟᱦᱟᱸ ᱛᱤᱱᱟᱹᱜ ᱯᱮ ᱧᱮᱞᱮᱫ ᱛᱟᱵᱚᱱᱟ ᱡᱷᱚᱛᱚ ᱚᱱᱠᱟᱱᱟᱜ ᱜᱮ ᱢᱟᱨᱮ᱾ ᱱᱚᱜᱼᱚᱭ ᱱᱚᱣᱟ ᱵᱚᱨᱢᱩᱰᱟ ᱠᱚ ᱤᱭᱟᱹ ᱟᱹᱰᱤ ᱜᱟᱱ ᱱᱚᱜᱼᱚᱭ ᱱᱚᱣᱟ ᱠᱚ, ᱛᱚ ᱚᱱᱟ ᱠᱷᱟᱹᱛᱤᱨ ᱱᱚᱣᱟ ᱦᱟᱸᱜ ᱪᱮᱫ ᱪᱤᱠᱟᱹ ᱦᱩᱭᱩᱜᱼᱟ, ᱢᱟᱱᱮ ᱵᱷᱟᱹᱵᱤᱭᱮᱫᱼᱟ ᱞᱤᱧ, ᱪᱮᱫ ᱞᱟᱝ ᱪᱤᱠᱟᱹᱭᱟ ᱱᱚᱣᱟ ᱫᱚ? ᱦᱮᱸ? ᱪᱮᱫ ᱞᱟᱝ ᱪᱤᱠᱟᱹᱭᱟ? ᱪᱮᱫ ᱟᱫᱚᱢ ᱪᱤᱠᱟᱹᱭᱟ? ᱜᱷᱮᱸᱴ ᱟᱛᱮ ᱞᱟᱝ ᱵᱟᱭ ᱠᱟᱜᱼᱟ᱾ ᱜᱷᱮᱸᱴ ᱟᱛᱮᱫ ᱵᱟᱭ ᱦᱩᱭᱩᱜᱼᱟ? ᱥᱮ ᱱᱤᱞᱟᱹᱢ ᱞᱟᱝ ᱦᱚᱦᱚᱭᱟ, ᱱᱤᱞᱟᱹᱢ? ᱱᱤᱞᱟᱹᱢ? ᱦᱳᱭ᱾ ᱚᱠᱚᱭ ᱠᱚ ᱦᱟᱛᱟᱣᱟ? ᱱᱤᱞᱟᱹᱢ ᱟᱫᱚ ᱢᱟᱱᱮ ᱠᱟᱛᱷᱟ ᱫᱚ ᱦᱩᱭᱩᱜ ᱠᱟᱱᱟ, ᱟᱹᱰᱤ ᱜᱟᱱ ᱦᱚᱲ ᱢᱟ ᱫᱚᱛᱚ ᱠᱚᱦᱚᱸ ᱢᱟᱱᱮ ᱵᱟᱹᱱᱩᱜ ᱛᱟᱠᱚᱣᱟ, ᱵᱩᱡᱷᱟᱹᱣ ᱥᱮ? ᱢᱟᱱᱮ ᱡᱟᱦᱟᱸ ᱞᱮᱠᱟ ᱠᱷᱩᱵ ᱱᱟᱪᱟᱨ ᱠᱚ ᱢᱮᱱᱟᱜ ᱠᱚᱜᱮᱭᱟ ᱟᱵᱚ ᱥᱟᱶᱛᱟ ᱨᱮ᱾ ᱟᱫᱚ ᱱᱚᱜᱼᱚ ᱱᱚᱣᱟ ᱠᱚ ᱵᱟᱠᱷᱟᱡ ᱚᱠᱚᱭ ᱠᱚᱠᱚ ᱮᱢ ᱥᱟᱱᱟᱭᱮᱫ ᱢᱮᱭᱟ? ᱟᱫᱚ ᱠᱚ ᱦᱤᱡᱩᱜ ᱠᱟᱱᱟ, ᱚᱱᱠᱟ ᱪᱟᱞᱟᱣ ᱠᱟᱛᱮ ᱫᱚ ᱚᱠᱚᱭ ᱚᱠᱟᱨᱮᱢ ᱮᱢᱟᱭᱟ? ᱟᱫᱚ ᱚᱠᱚᱭ ᱠᱚᱠᱚ ᱦᱤᱡᱩᱜ ᱠᱷᱟᱱ ᱫᱚ ᱟᱫᱚ ᱢᱟᱱᱮ ᱮᱢ ᱢᱟᱢ ᱮᱢᱟ ᱠᱚᱣᱟ, ᱟᱫᱚ ᱩᱱᱠᱩ ᱴᱷᱮᱱ ᱯᱷᱳᱱ ᱠᱚ ᱛᱟᱦᱮᱸ ᱠᱚᱜᱼᱟ ᱵᱟᱝ ᱛᱟᱦᱮᱸ ᱠᱚᱜᱼᱟ, ᱪᱤᱠᱟᱹ ᱛᱮᱠᱚ ᱵᱟᱲᱟᱭᱟ? ᱦᱳᱭ, ᱚᱱᱟ ᱦᱚᱸ ᱱᱟᱪᱟᱨ ᱦᱚᱲ ᱠᱷᱟᱱ ᱢᱟ ᱯᱷᱳᱱ ᱵᱟᱝ ᱛᱟᱦᱮᱸ ᱠᱚᱜᱼᱟ᱾ ᱟᱨ ᱵᱟᱠᱷᱟᱡ ᱫᱚ ᱱᱚᱜᱼᱚᱭ ᱱᱚᱣᱟ ᱠᱚᱫᱚ ᱵᱷᱟᱹᱜᱤ ᱵᱷᱟᱹᱜᱤ ᱫᱚᱛᱚ ᱜᱮ᱾ ᱚᱲᱮᱡ ᱦᱚᱸ ᱵᱟᱝ ᱚᱲᱮᱡ ᱟᱠᱟᱱᱟ᱾ ᱚᱲᱮᱡ ᱦᱚᱸ ᱵᱟᱝ ᱚᱲᱮᱡ ᱟᱠᱟᱱᱟ, ᱵᱷᱟᱹᱜᱤ ᱵᱷᱟᱹᱜᱤ᱾ ᱱᱚᱣᱟ ᱠᱚᱫᱚ ᱟᱫᱚ ᱵᱟᱹᱧ ᱦᱚᱨᱚᱜ ᱵᱟᱲᱟᱭᱮᱫᱼᱟ ᱟᱫᱚ ᱟᱯᱱᱟᱨ ᱢᱟ ᱥᱩᱴᱤᱝ ᱦᱚᱲ ᱢᱤᱫᱴᱟᱝ ᱤᱭᱩᱡᱽ ᱥᱩᱴᱤᱝ ᱦᱚᱲ ᱢᱤᱫᱴᱟᱝ ᱮᱢ ᱤᱭᱩᱡᱽ ᱠᱮᱫ ᱠᱷᱟᱱ ᱟᱫᱚ ᱫᱩᱥᱨᱟ ᱵᱟᱝ ᱤᱭᱩᱡᱽ ᱥᱟᱱᱟ ᱠᱟᱱᱟ, ᱟᱨᱦᱚᱸ ᱢᱤᱫᱴᱟᱝ ᱠᱤᱨᱤᱧ, ᱚᱠᱟ ᱥᱮᱱᱴᱟᱨ ᱮᱢ ᱪᱟᱞᱟᱜ ᱠᱟᱱᱟ, ᱠᱤᱨᱤᱧ ᱛᱚᱨᱟ᱾ ᱱᱚᱜᱼᱚ ᱱᱚᱣᱟ ᱠᱚ ᱵᱮᱥ ᱵᱮᱥᱟᱜ ᱜᱮ ᱵᱟᱹᱧ ᱤᱭᱩᱡᱽ ᱵᱟᱲᱟᱭᱮᱫᱼᱟ᱾ ᱟᱨᱦᱚᱸ ᱵᱮᱥ ᱵᱮᱥᱟᱜ ᱢᱮᱱᱟᱜ ᱛᱟᱢᱟ, ᱟᱞᱢᱟᱨᱤ ᱠᱚᱨᱮᱧ ᱫᱚᱦᱚ ᱠᱟᱜᱼᱟ᱾ ᱛᱚ ᱴᱷᱤᱠ ᱜᱮᱭᱟ᱾ ᱛᱚ ᱱᱚᱜᱼᱚᱭ ᱱᱚᱝᱠᱟ, ᱟᱨ ᱱᱤᱛᱚᱜ ᱠᱟᱹᱴᱤᱡ ᱛᱟᱞᱟᱝ ᱡᱚᱜ ᱥᱟᱯᱷᱟ ᱦᱩᱭᱩᱜᱼᱟ, ᱯᱟᱨᱠᱚᱢ ᱞᱟᱛᱟᱨ ᱵᱚᱞᱚ ᱦᱩᱭᱩᱜᱼᱟ᱾ ᱱᱤᱛᱚᱜ ᱠᱟᱹᱴᱤᱡ ᱯᱟᱨᱠᱚᱢ ᱞᱟᱛᱟᱨᱤᱧ ᱵᱚᱞᱚᱱᱟ ᱤᱧ᱾ ᱵᱟᱯᱟ! ᱟᱨᱢᱤ ᱪᱟᱹᱠᱨᱤ ᱞᱮᱠᱟᱧ ᱵᱩᱡᱷᱟᱹᱣ ᱜᱚᱫ ᱟᱠᱟᱱᱟ᱾ ᱪᱮᱫ ᱜᱚ? ᱟᱨᱢᱤ ᱪᱟᱹᱠᱨᱤ ᱠᱟᱜ ᱞᱮᱠᱟᱧ ᱵᱩᱡᱷᱟᱹᱣ ᱜᱚᱫ ᱟᱠᱟᱱᱟ᱾ ᱟᱨᱢᱤ? ᱦᱳᱭ᱾ ᱟᱢ ᱢᱟ ᱡᱤᱵᱚᱱ ᱨᱮ ᱟᱨᱢᱤ ᱢᱟ ᱵᱟᱢ ᱪᱟᱹᱠᱨᱤ ᱫᱟᱲᱮᱭᱟᱜᱼᱟ᱾ ᱟᱫᱚ ᱡᱤᱱᱤᱥ ᱦᱩᱭᱩᱜ ᱠᱟᱱᱟ, ᱱᱚᱣᱟ ᱟᱨᱢᱤ ᱨᱮᱫᱚᱧ ᱵᱟᱰᱟᱭᱟ ᱛᱟᱵᱮᱨ ᱠᱟᱛᱮᱫ ᱮᱢ ᱥᱚᱦᱚᱨ ᱤᱫᱤᱜᱼᱟ, ᱵᱩᱡᱷᱟᱹᱣ? ᱦᱮᱸ᱾ ᱟᱫᱚ ᱚᱱᱠᱟ ᱜᱮ ᱱᱚᱜᱼᱚ ᱱᱚᱣᱟ ᱠᱚᱧ ᱡᱚᱜᱮᱫ ᱠᱷᱟᱱ ᱱᱚᱣᱟ ᱯᱟᱨᱠᱚᱢ ᱞᱟᱛᱟᱨ, ᱛᱟᱵᱮᱨ ᱟᱛᱮ ᱤᱧ ᱥᱚᱦᱚᱨᱚᱜ ᱠᱟᱱᱟ ᱥᱮ᱾ ᱚ ᱦᱚᱸ᱾ ᱢᱟᱱᱮ ᱤᱧᱤᱧ ᱵᱷᱟᱹᱵᱤᱜᱼᱟ ᱟᱨᱢᱤ ᱴᱨᱮᱱᱤᱝ ᱪᱟᱹᱞᱩ ᱟᱠᱟᱱᱟ᱾ ᱟᱪᱪᱷᱟ, ᱟᱪᱪᱷᱟ᱾ ᱦᱚᱸ, ᱱᱚᱣᱟ ᱛᱮ ᱨᱮᱦᱚᱸ ᱢᱟᱱᱮ ᱟᱨᱢᱤ ᱪᱟᱹᱠᱨᱤᱭᱟᱜ ᱞᱮᱠᱟ ᱵᱩᱡᱷᱟᱹᱣ ᱠᱟᱜ ᱢᱮ ᱟᱫᱚ᱾ ᱦᱳᱭ, ᱢᱟᱱᱮ ᱚᱱᱠᱟᱧ ᱵᱩᱡᱷᱟᱹᱣᱮᱫᱼᱟ, ᱢᱟᱱᱮ ᱟᱨᱢᱤ ᱴᱨᱮᱱᱤᱝ ᱪᱟᱹᱞᱩ ᱟᱠᱟᱱ ᱞᱮᱠᱟ, ᱵᱩᱡᱷᱟᱹᱣ? ᱡᱤᱵᱚᱱ ᱨᱮᱢᱟ ᱵᱟᱢ ᱪᱟᱹᱠᱨᱤ ᱫᱟᱜᱼᱟ, ᱱᱚᱣᱟ ᱚᱢᱵᱟᱜ ᱤᱠᱲᱩᱢ ᱛᱮ ᱨᱮᱦᱚᱸ ᱢᱚᱱᱮ ᱵᱷᱩᱞᱟᱹᱣ ᱠᱟᱜ ᱛᱟᱢ ᱟᱫᱚ᱾ ᱟᱪᱪᱷᱟ, ᱟᱪᱪᱷᱟ᱾ ᱟᱪᱪᱷᱟ, ᱤᱧ ᱚᱰᱚᱠᱚᱜ ᱟᱹᱧ ᱪᱤᱠᱟᱹᱛᱮ ᱱᱤᱛᱚᱜ? ᱚᱰᱚᱠᱚᱜ ᱟᱢ, ᱚᱱᱟ ᱫᱚ ᱟᱢᱮᱢ ᱵᱟᱲᱟᱭᱟ, ᱜᱚᱦᱚᱲ ᱚᱰᱚᱠ ᱢᱤᱧ ᱵᱟᱠᱷᱟᱱ ᱱᱚᱛᱮ ᱠᱷᱚᱱ ᱦᱟᱸᱜ᱾ ᱜᱚᱦᱚᱲ ᱚᱰᱚᱠ ᱤᱧᱟᱹ? ᱦᱳᱭ᱾ ᱜᱟᱱᱚᱜ ᱜᱮᱭᱟ, ᱜᱚᱦᱚᱲ ᱚᱰᱚᱠᱤᱧ ᱢᱮᱥᱮ᱾ ᱜᱚᱦᱚᱲ ᱚᱰᱚᱠ ᱢᱤᱧ? ᱮᱠᱞᱟ ᱛᱮᱫᱚ ᱟᱹᱰᱤ ᱦᱟᱢᱟᱞ ᱠᱟᱱ ᱫᱚᱢ᱾ ᱟᱹᱰᱤ ᱦᱟᱢᱟᱞ ᱦᱚᱲ ᱫᱚ᱾ ᱭᱟ, ᱚᱠᱟ ᱞᱮᱠᱟᱧ ᱚᱰᱚᱠᱚᱜᱼᱟ? ᱞᱚᱜᱚᱱ ᱞᱚᱜᱚᱱ ᱟᱹᱜᱩᱭ ᱢᱮ᱾ ᱦᱟᱯᱮ, ᱵᱟᱹᱧ ᱧᱮᱧᱮᱞ ᱠᱟᱱᱟ᱾ ᱦᱮᱸ? ᱵᱟᱹᱧ ᱧᱮᱧᱮᱞ ᱠᱟᱱᱟ᱾ ᱫᱤᱯᱤᱞ ᱠᱟᱜ ᱫᱚ᱾ ᱱᱤᱛ ᱚᱱᱟ ᱢᱟᱨᱥᱟᱞ ᱜᱮᱢ ᱧᱮᱞᱚᱜ ᱠᱟᱱᱟ᱾ ᱫᱚᱦᱚᱭ ᱢᱮ, ᱫᱚᱦᱚᱭ ᱢᱮ᱾ ᱵᱟᱠᱷᱟᱡ ᱮᱥᱮᱫ ᱪᱟᱵᱟ ᱞᱮᱱᱟ᱾ ᱚᱱᱟ ᱦᱚᱸ ᱦᱟᱢᱟᱞ ᱠᱟᱱᱛᱮ᱾ ᱫᱚᱢᱮ᱾ ᱟᱫᱚ ᱚᱠᱟ ᱥᱮᱱ ᱛᱮ? ᱱᱚᱝᱠᱟᱛᱮ᱾ ᱦᱳᱭ ᱯᱟᱪᱷᱮ᱾ ᱟᱹᱰᱤ ᱪᱚᱨᱚᱠ ᱵᱟᱦᱟ ᱵᱟᱦᱟ ᱧᱮᱞᱚᱜ ᱠᱟᱱ ᱛᱟᱢᱟ᱾ ᱱᱚᱝᱠᱟᱛᱮ ᱪᱮᱫ ᱪᱚ ᱚᱱᱛᱮ ᱡᱚᱸᱫᱽᱨᱟ ᱜᱮ᱾ ᱦᱳᱭ, ᱪᱮᱫ ᱪᱚ᱾ ᱡᱚᱸᱫᱽᱨᱟ ᱥᱮᱱ ᱛᱮ ᱥᱮ ᱥᱟᱯᱷᱟ ᱥᱮᱱ ᱛᱮ ᱞᱟᱜᱟᱣ? ᱡᱚᱸᱫᱽᱨᱟ ᱥᱮᱱ ᱛᱮ, ᱥᱟᱯᱷᱟ᱾ ᱥᱟᱯᱷᱟ ᱥᱮᱱ ᱛᱮ ᱥᱮ? ᱡᱚᱸᱫᱽᱨᱟ ᱫᱚ ᱫᱤᱱ ᱜᱮ ᱟᱫᱚ ᱡᱚᱸᱫᱽᱨᱟ᱾ ᱱᱤᱛᱚᱜ ᱱᱟᱥᱮᱱᱟᱜ ᱵᱮᱰ ᱞᱮᱠᱟ ᱧᱮᱞᱚᱜ ᱠᱟᱱᱟ ᱟᱫᱚ᱾ ᱱᱟᱜ ᱱᱟᱛᱮ, ᱱᱟᱜ ᱱᱟᱛᱮ᱾ ᱱᱟᱜ ᱱᱟᱛᱮ᱾ ᱱᱚᱛᱮ ᱵᱮᱥ᱾ ᱱᱚᱣᱟ ᱫᱚ ᱚᱱᱟ ᱦᱟᱱᱟ ᱠᱷᱚᱱ ᱫᱚ ᱢᱟᱨᱟᱝ ᱜᱮᱭᱟ ᱥᱮ? ᱱᱟᱥᱮ᱾ ᱦᱮᱸ, ᱰᱚᱵᱚᱞ ᱵᱮᱰᱟᱜ ᱢᱟᱯ ᱜᱮ᱾ ᱟᱨ ᱪᱮᱫ ᱛᱮ? ᱰᱚᱵᱚᱞ ᱵᱮᱰᱟᱜ ᱢᱟᱯ ᱜᱮ᱾ ᱰᱚᱵᱚᱞ, ᱴᱨᱤᱯᱚᱞ ᱵᱮᱰ ᱠᱷᱟᱱ ᱦᱟᱸᱰᱮ ᱫᱷᱟᱹᱵᱤᱡ ᱥᱮᱴᱮᱨ ᱠᱚᱜᱼᱟ᱾ ᱢᱟᱱᱮ ᱵᱟᱹᱪᱠᱟᱹᱨ ᱚᱲᱟᱜ ᱞᱮᱠᱟ ᱧᱮᱞᱚᱜ ᱠᱟᱱᱟ ᱥᱮ? ᱚᱠᱚᱭ? ᱚᱱᱮ ᱚᱱᱟ ᱠᱚ ᱦᱟᱱᱛᱮ᱾ ᱱᱤᱛᱚᱜ ᱫᱚ ᱱᱟᱥᱮᱱᱟᱜ ᱨᱩᱢ ᱥᱟᱯᱷᱟ ᱧᱚᱜ ᱠᱟᱜ ᱞᱤᱧ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱯᱷᱟᱨᱪᱟ ᱯᱷᱟᱹᱨᱪᱤ ᱧᱚᱜ ᱧᱮᱞᱚᱜ ᱠᱟᱱᱟ᱾ ᱟᱨ ᱚᱱᱟ ᱵᱮᱰ ᱠᱚᱞᱮ ᱥᱟᱡᱟᱣ ᱠᱮᱜᱼᱟ ᱱᱚᱜᱼᱚᱭ᱾ ᱚᱱᱟ ᱠᱚ ᱫᱚᱦᱚ ᱦᱩᱭᱱᱟ᱾ ᱠᱟᱹᱴᱤᱡ ᱛᱟᱞᱟᱝ ᱵᱮᱥ ᱫᱷᱟᱨᱟ ᱵᱩᱡᱷᱟᱹᱜ ᱠᱟᱱᱟ᱾ ᱥᱟᱯᱷᱟ ᱧᱚᱜ ᱵᱩᱡᱷᱟᱹᱜ ᱠᱟᱱᱟ, ᱵᱟᱠᱷᱟᱱ ᱯᱩᱨᱟᱹ ᱱᱚᱰᱮ ᱢᱟ ᱤᱭᱟᱹ ᱠᱚ, ᱢᱟᱱᱮ ᱪᱮᱫ ᱠᱚ ᱞᱟᱹᱭᱟ, ᱪᱮᱫ ᱠᱚ ᱜᱚᱫᱟᱢ ᱠᱟᱜ ᱞᱮᱠᱟ ᱵᱩᱡᱷᱟᱹᱜ ᱠᱟᱱ ᱛᱟᱦᱮᱸᱫ ᱥᱮ᱾ ᱢᱟᱱᱮ ᱠᱟᱛᱷᱟ ᱦᱩᱭᱩᱜ ᱠᱟᱱᱟ, ᱟᱵᱚᱣᱟᱜ ᱢᱮᱱᱟᱜ ᱠᱟᱜᱼᱟ ᱡᱮ ᱥᱚᱦᱨᱟᱭ ᱨᱮᱵᱚᱱ ᱥᱟᱯᱷᱟᱭᱟ᱾ ᱥᱟᱯᱷᱟᱭᱟᱵᱚ ᱚᱲᱟᱜ᱾ ᱢᱟᱱᱮ ᱠᱟᱛᱷᱟ ᱦᱩᱭᱩᱜ ᱠᱟᱱᱟ, ᱥᱚᱦᱨᱟᱭ ᱨᱮᱫᱚ ᱯᱩᱨᱟᱹ ᱢᱟᱱᱮ ᱦᱟᱹᱛᱤ ᱞᱮᱠᱟᱱ ᱯᱚᱨᱚᱵᱽ ᱥᱮ᱾ ᱥᱚᱦᱨᱟᱭ ᱨᱮ ᱥᱟᱯᱷᱟ ᱞᱮᱠᱷᱟᱱ ᱪᱮᱫ ᱤᱧ ᱞᱟᱹᱭᱟ, ᱢᱟᱱᱮ ᱵᱮᱥ, ᱟᱵᱚ ᱢᱟ ᱫᱤᱱ ᱢᱟ ᱵᱟᱵᱚᱱ ᱥᱟᱯᱷᱟᱭᱮᱜᱼᱟ᱾ ᱢᱤᱫ ᱥᱮᱨᱢᱟ ᱨᱮ ᱢᱤᱫ ᱫᱷᱟᱣ ᱜᱟᱱ ᱵᱚᱱ ᱥᱟᱯᱷᱟᱭᱟ᱾ ᱟᱫᱚ ᱚᱱᱟ ᱥᱚᱦᱨᱟᱭ ᱯᱚᱨᱚᱵᱽ ᱥᱮᱴᱮᱨᱚᱜ ᱡᱚᱠᱷᱚᱱ ᱡᱷᱚᱛᱚ ᱵᱟᱦᱨᱮ ᱠᱚᱵᱚᱱ ᱜᱮᱡ ᱜᱩᱨᱤᱡᱟ, ᱯᱚᱛᱟᱣ ᱟᱵᱚᱱ, ᱡᱮᱨᱮᱲᱟᱵᱚᱱ, ᱵᱮᱰᱨᱩᱢ ᱠᱚᱵᱚᱱ ᱥᱟᱯᱷᱟᱭᱟ᱾ ᱟᱫᱚ ᱚᱱᱟ ᱠᱷᱟᱹᱛᱤᱨ ᱥᱚᱦᱨᱟᱭ ᱯᱚᱨᱚᱵᱽ ᱦᱚᱛᱮ ᱛᱮ ᱱᱚᱣᱟ ᱠᱚ ᱠᱟᱹᱴᱤᱡ ᱪᱚᱨᱚᱠ ᱪᱤᱠᱟᱹᱲ ᱦᱩᱭᱩᱜ ᱠᱟᱱᱟ᱾ ᱟᱨᱦᱚᱸ ᱠᱟᱞᱚᱢ ᱥᱚᱦᱨᱟᱭ ᱩᱛᱟᱹᱨ ᱦᱟᱸᱜ ᱥᱟᱯᱷᱟ ᱦᱩᱭᱩᱜᱼᱟ᱾ ᱟᱨ ᱤᱱᱠᱟᱹ ᱢᱟ ᱡᱚᱜ ᱵᱟᱲᱟ ᱠᱚᱢᱟ ᱫᱤᱱ ᱦᱩᱭᱩᱜ ᱠᱟᱱᱟ, ᱢᱮᱱᱠᱷᱟᱱ ᱡᱷᱚᱛᱚ ᱩᱰᱩᱠ ᱠᱟᱛᱮ ᱡᱮ ᱴᱤᱠᱤ ᱱᱤᱠᱤ ᱢᱤᱢᱤᱫᱴᱟᱹᱝ ᱫᱚ ᱥᱚᱦᱨᱟᱭ ᱯᱚᱨᱚᱵᱽ ᱨᱮᱜᱮ ᱵᱚᱱ ᱥᱟᱯᱷᱟᱭᱟ᱾ ᱱᱮᱜᱼᱮ ᱱᱤᱭᱟᱹ ᱜᱮ ᱠᱟᱛᱷᱟ ᱫᱚ᱾ ᱛᱤᱱᱟᱹᱜ ᱜᱟᱱ ᱡᱚᱵᱽᱨᱟ ᱞᱤᱧ ᱡᱚᱜ ᱡᱚᱵᱽᱨᱟ ᱩᱰᱩᱠ ᱠᱟᱜᱼᱟ᱾ ᱧᱮᱞ ᱛᱟᱵᱚᱱ ᱯᱮ᱾ ᱱᱚᱣᱟ ᱫᱚ ᱯᱩᱨᱟᱹ ᱜᱩᱡᱽᱨᱤᱭᱟᱜ᱾ ᱦᱟᱱᱮ, ᱦᱟᱱᱮ ᱵᱩᱨᱟᱹ ᱠᱚᱨᱮ ᱧᱮᱞ ᱛᱟᱵᱚᱱ᱾ ᱱᱚᱜᱼᱚᱭ᱾ ᱚᱱᱟ ᱵᱩᱨᱟᱹ ᱠᱚᱨᱮ ᱮᱠᱷᱮᱱ ᱠᱚᱥᱴᱤᱭᱩᱢ ᱠᱚ ᱢᱮᱱᱟᱜ ᱠᱟᱜᱼᱟ᱾ ᱢᱟᱱᱮ ᱥᱩᱴᱤᱝ ᱠᱚᱥᱴᱤᱭᱩᱢ ᱠᱚ᱾ ᱦᱟᱱᱮ, ᱦᱟᱱᱮ ᱦᱟᱱᱠᱟᱛᱮ ᱯᱩᱨᱟᱹ ᱯᱮᱨᱮᱡ ᱪᱟᱵᱟ ᱟᱠᱟᱱᱟ, ᱱᱟᱛᱮ, ᱱᱟᱛᱮ ᱜᱚᱫᱟᱢ᱾ ᱜᱚᱫᱟᱢ ᱟᱠᱟᱱᱟ, ᱱᱟᱛᱮ ᱰᱨᱮᱥᱤᱝ ᱴᱮᱵᱩᱞ ᱠᱚ ᱱᱟᱛᱮ ᱞᱤᱧ ᱚᱰᱚᱠ ᱜᱤᱰᱤ ᱠᱟᱜᱼᱟ, ᱚᱱᱟ ᱯᱷᱨᱤᱡᱽ ᱯᱷᱨᱤᱡᱽ ᱠᱚ᱾ ᱱᱟᱛᱮ ᱦᱟᱱᱛᱮ ᱨᱮ ᱠᱩᱞᱟᱨ ᱯᱷᱩᱞᱟᱨ ᱠᱚ ᱢᱮᱱᱟᱜ ᱠᱟᱜᱼᱟ᱾ ᱡᱚᱛᱚ᱾ ᱰᱟᱭᱱᱤᱝ ᱴᱮᱵᱩᱞ ᱠᱚ ᱦᱟᱱᱟ ᱵᱟᱦᱨᱮ ᱯᱟᱥᱴᱟ ᱨᱮ ᱢᱮᱱᱟᱜ ᱠᱟᱜᱼᱟ᱾ ᱡᱚᱛᱚᱱᱟᱜ ᱚᱰᱚᱠ ᱪᱟᱵᱟ ᱦᱩᱭ ᱟᱠᱟᱱᱟ᱾ ᱛᱚ, ᱱᱚᱜᱼᱚ ᱱᱚᱝᱠᱟ ᱠᱟᱛᱷᱟ᱾ ᱪᱮᱫ ᱦᱩᱭ ᱠᱮᱜᱼᱟ? ᱦᱮᱸ? ᱡᱚᱫ ᱦᱩᱭ ᱠᱮᱜᱼᱟᱢ? ᱦᱳᱭ, ᱡᱚᱫ ᱦᱩᱭ ᱪᱟᱵᱟ ᱠᱮᱜᱼᱟᱹᱧ᱾ ᱦᱮᱸ, ᱛᱚᱵᱮ ᱛᱩᱞ ᱜᱚᱫ ᱤᱫᱤ ᱜᱚᱫ ᱠᱟᱜ ᱢᱮ ᱚᱸᱰᱮ᱾ ᱦᱮᱸ? ᱛᱩᱞ ᱤᱫᱤ ᱜᱚᱫ ᱠᱟᱜ ᱢᱮ, ᱚᱱᱟ ᱥᱟᱭᱤᱰ ᱨᱮ ᱫᱚᱦᱚᱭ ᱢᱮ᱾ ᱛᱩᱞ ᱤᱫᱤᱭᱟᱹᱧ? ᱦᱳᱭ᱾ ᱤᱧᱤᱧ ᱛᱩᱞ ᱫᱟ ᱱᱚᱣᱟ ᱫᱚ᱾ ᱚᱠᱟ? ᱱᱚᱣᱟ ᱰᱨᱮᱥᱤᱝ ᱴᱮᱵᱩᱞ᱾ ᱵᱟᱢ ᱛᱩᱞ ᱫᱟᱲᱮᱭᱟᱜᱼᱟ᱾ ᱤᱧ ᱫᱚ ᱵᱟᱹᱧ ᱛᱩᱞ ᱫᱟᱲᱮᱭᱟᱜᱼᱟ, ᱟᱢ ᱜᱮ ᱛᱩᱞ ᱢᱮ᱾ ᱩᱱᱟᱹᱜ ᱫᱚ ᱵᱟᱝ ᱦᱟᱢᱟᱞᱟ? ᱦᱟᱢᱟᱞ ᱜᱮᱭᱟ, ᱤᱧ ᱫᱚ ᱫᱟᱲᱮ ᱢᱮᱱᱟᱜ ᱛᱤᱧᱟ ᱥᱮ ᱱᱤᱛᱚᱜ ᱫᱚ ᱵᱟᱝ? ᱢᱟᱥᱮ ᱛᱩᱞ ᱵᱤᱰᱟᱹᱣ ᱢᱮ ᱱᱟᱥᱮᱱᱟᱜ᱾ ᱚᱱᱮ, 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 ᱚᱱᱮ᱾ ᱚᱱᱟ ᱢᱤᱫ ᱫᱷᱟᱨᱮᱧ ᱛᱩᱞ ᱫᱟᱜ ᱠᱟᱱ, ᱢᱤᱫ ᱫᱷᱟᱨᱮ ᱠᱚᱪᱮᱜ ᱠᱟᱱᱟ᱾ ᱟᱢ ᱠᱷᱟᱱ ᱫᱚ ᱢᱤᱫ ᱫᱮᱠᱷᱟ ᱪᱮᱫ ᱮᱢ ᱨᱟᱹᱯᱩᱫ ᱦᱚᱪᱚᱭᱟ ᱥᱮ ᱪᱮᱫ? ᱟᱫᱚ ᱩᱱᱟᱹᱜ ᱢᱟᱨᱟᱝ ᱟᱨᱥᱤ ᱨᱟᱹᱯᱩᱫ ᱠᱟᱱᱟ, ᱡᱩᱫᱤ ᱪᱷᱟᱝ ᱪᱷᱩᱝ ᱱᱚᱣᱟ ᱜᱮ 200 ᱴᱟᱠᱟ ᱜᱟᱱ ᱟᱨᱥᱤᱢ ᱠᱤᱨᱤᱧᱟ᱾ ᱱᱚᱰᱮ ᱢᱤᱫᱴᱮᱱ, ᱱᱚᱰᱮ ᱢᱤᱫᱴᱮᱱ, ᱚᱱᱠᱟ ᱠᱟᱛᱮ ᱫᱮ ᱛᱩᱞ ᱢᱮ᱾ ᱟᱪᱪᱷᱟ, ᱴᱷᱤᱠ ᱜᱮᱭᱟ᱾ ᱮᱠᱞᱟ ᱛᱮᱢ ᱛᱩᱞ ᱦᱚᱪᱚᱧ ᱞᱟᱹᱜᱤᱫ? ᱟᱫᱚ ᱤᱧ ᱜᱮᱢ ᱞᱟᱹᱭᱟᱹᱧ ᱠᱟᱱ ᱫᱚ ᱛᱩᱞ, ᱢᱟᱥᱮ ᱟᱢ ᱛᱩᱞ ᱢᱮ, ᱚᱠᱟ ᱞᱮᱠᱟᱢ ᱛᱩᱞ ᱫᱟᱲᱮᱭᱟᱜ ᱠᱟᱱᱟ᱾ ᱮᱱᱟᱝ ᱢᱟ ᱵᱟᱨ ᱦᱚᱲ ᱛᱮᱞᱟᱝ ᱚᱰᱚᱠ ᱞᱮᱫ ᱫᱚ᱾ ᱟᱨ ᱛᱚᱵᱮ ᱟᱢ ᱫᱚᱢ ᱛᱩᱞ ᱫᱟᱲᱮᱭᱟᱜ ᱜᱮᱭᱟ᱾ ᱱᱤᱛᱚᱜ ᱫᱚ ᱪᱮᱫ ᱦᱚᱸ ᱵᱟᱹᱪᱩᱜ ᱫᱚ, ᱚᱱᱟᱨᱮ ᱰᱤᱵᱟᱹ ᱠᱚ ᱯᱤᱵᱟᱹ ᱠᱚ ᱛᱟᱦᱮᱸ ᱠᱟᱱ ᱫᱚ ᱟᱹᱰᱤ ᱜᱟᱱ᱾ ᱦᱮᱸ, ᱵᱚᱛᱚᱨ ᱫᱚ ᱦᱩᱭᱩᱜ ᱠᱟᱱᱟ ᱟᱹᱨᱥᱤᱴᱟ, ᱟᱹᱨᱥᱤᱴᱟ ᱨᱟᱹᱯᱩᱫᱚᱜ ᱠᱷᱟᱱ ᱚᱱᱮ ᱚᱱᱟᱜᱮ ᱵᱚᱛᱚᱨ ᱵᱩᱡᱷᱟᱹᱜᱼᱟ᱾ ᱚᱱᱟ ᱠᱷᱟᱹᱛᱤᱨ ᱜᱮ ᱦᱟᱛᱟᱣ ᱟᱠᱟᱱ, ᱟᱹᱨᱥᱤ ᱠᱷᱟᱹᱛᱤᱨ ᱜᱮ᱾ ᱱᱚᱣᱟ ᱢᱟ ᱟᱹᱨᱥᱤ ᱠᱷᱟᱹᱛᱤᱨ ᱜᱮ᱾ ᱢᱟᱨᱟᱝ ᱧᱚᱜ ᱮᱢ ᱧᱮᱞᱚᱜᱼᱟ᱾ ᱟᱪᱪᱷᱟ, ᱴᱷᱤᱠ ᱜᱮ᱾ ᱛᱩᱞ ᱢᱮ, ᱛᱩᱞ ᱢᱮ, ᱞᱚᱜᱚᱱ ᱞᱚᱜᱚᱱ᱾ ᱚᱠᱟ ᱥᱮᱫ ᱨᱤᱧ ᱥᱟᱵᱟ? ᱱᱚᱛᱮ ᱨᱮ ᱥᱮ ᱨᱟᱹᱯᱩᱫᱚᱜ ᱞᱮᱠᱟᱧ ᱵᱩᱡᱷᱟᱹᱣᱮᱫ᱾ ᱡᱟᱦᱟᱸ ᱥᱮᱫ ᱨᱮᱜᱮ ᱛᱩᱞ ᱢᱮ᱾ ᱚᱛᱮ ᱦᱟᱱᱮᱢ ᱛᱩᱞ ᱫᱟᱲᱮᱭᱟᱜᱼᱟ᱾ ᱚᱠᱟ ᱥᱮᱫ ᱚᱱᱛᱮ ᱫᱚ? ᱭᱟ, ᱫᱩᱣᱟᱹᱨ ᱫᱚ ᱩᱠᱩᱨ ᱤᱧ ᱜᱤᱧ ᱧᱮᱞᱚᱜ ᱠᱟᱱ ᱫᱚ ᱟᱹᱨᱥᱤ ᱨᱮᱢᱟ᱾ ᱮᱱᱟ, ᱚᱠᱟ ᱯᱟᱦᱴᱟ ᱨᱮ? ᱮᱱᱟ ᱢᱟ ᱟᱡ ᱜᱮ᱾ ᱭᱟ, ᱟᱫᱚ ᱱᱟ ᱢᱟᱲᱟᱝ ᱥᱮᱱ ᱤᱧ ᱠᱚᱭᱚᱜᱮᱫ ᱠᱷᱟᱱ ᱤᱧ ᱜᱤᱧ ᱧᱮᱞᱚᱜ ᱠᱟᱱᱟ᱾ ᱟᱫᱚ ᱟᱹᱨᱥᱤ ᱨᱮᱢ ᱥᱟᱢᱟᱝ ᱠᱟᱜ ᱫᱚ ᱦᱟᱸᱜ ᱩᱞᱴᱟᱹ ᱛᱮᱢ ᱛᱩᱞ ᱞᱮᱠᱷᱟᱱ ᱫᱚ᱾ ᱦᱟᱯᱮ, ᱱᱚᱜᱼᱚᱭ ᱱᱚᱛᱮ ᱞᱤᱧ ᱧᱮᱞ ᱧᱟᱢ ᱠᱟᱜᱼᱟ᱾ ᱦᱳᱭ, ᱦᱳᱭ, ᱚᱱᱠᱟ ᱛᱮᱜᱮ ᱵᱚᱞᱚᱱ ᱢᱮ᱾ ᱟᱨ ᱦᱟᱱᱟ ᱪᱮᱛᱟᱱ ᱨᱮᱢ ᱵᱟᱡᱟᱣ ᱦᱚᱪᱚᱭᱟ᱾ ᱨᱟᱹᱯᱩᱫ ᱞᱟᱹᱜᱤᱫ ᱤᱧ ᱪᱮᱫ ᱪᱚᱝ ᱦᱟᱸᱜ᱾ ᱧᱮᱞ ᱢᱮᱥᱮ ᱪᱮᱛᱟᱱ ᱨᱮ ᱵᱟᱡᱟᱜ ᱠᱟᱱᱟ ᱠᱤ? ᱵᱟᱡᱟᱜ ᱠᱟᱱᱟ, ᱵᱟᱡᱟᱜ ᱠᱟᱱᱟ, ᱵᱟᱡᱟᱜ ᱠᱟᱱᱟ᱾ ᱟᱨ ᱠᱟᱹᱴᱤᱡ ᱞᱟᱛᱟᱨ ᱢᱮ, ᱞᱟᱛᱟᱨ ᱢᱮ ᱢᱟᱹᱨ, ᱟᱨᱦᱚᱸ ᱞᱟᱛᱟᱨ ᱢᱮ, ᱦᱟᱱᱮᱢ ᱵᱟᱡᱟᱣ ᱦᱚᱪᱚ ᱠᱮᱜᱼᱟ᱾ ᱟᱢ ᱜᱮ ᱚᱱᱟ ᱨᱮᱢᱟᱢ ᱧᱮᱞᱚᱜ ᱠᱟᱱᱟ, ᱠᱤᱱᱛᱩ ᱪᱮᱦᱨᱟ ᱵᱟᱢ ᱧᱮᱞ ᱟᱠᱟᱫ ᱛᱟᱢᱟ ᱛᱤᱥ ᱠᱷᱚᱱ᱾ ᱵᱟᱝ, ᱚᱱᱟ ᱜᱮ ᱛᱤᱧ ᱠᱟᱭᱫᱟ ᱟᱠᱟᱱᱟ, ᱤᱧ ᱜᱤᱧ ᱧᱮᱞᱚᱜ ᱠᱟᱱᱟ᱾ ᱟᱫᱚ ᱰᱨᱮᱥᱤᱝ ᱴᱮᱵᱩᱞ ᱨᱮᱫᱚ ᱟᱢ ᱜᱮᱢ ᱧᱮᱞᱚᱜ ᱫᱚ, ᱟᱹᱨᱥᱤ ᱩᱱᱟᱹᱜ ᱢᱟᱨᱟᱝ ᱜᱮᱫᱚ᱾ ᱚᱱᱟ ᱫᱚ ᱩᱞᱴᱟᱹ ᱛᱮᱠᱚ ᱛᱩᱞᱟ, ᱟᱨ ᱵᱟᱠᱷᱟᱱ ᱵᱟᱨ ᱦᱚᱲ ᱛᱮ ᱵᱟᱨ ᱫᱷᱟᱨᱮᱢ ᱛᱚᱞᱟ᱾ ᱟᱫᱚ ᱤᱧ ᱯᱟᱹᱨᱤ ᱦᱟᱸᱜ ᱮᱢ ᱧᱮᱞ ᱦᱚᱪᱚ ᱠᱤᱫᱤᱧᱟ᱾ ᱚᱠᱟᱨᱮ ᱞᱟᱴᱷᱟᱭᱮᱱᱟ? ᱦᱟᱱᱮ, ᱦᱟᱱᱮ᱾ ᱞᱚᱜᱚᱱ ᱞᱚᱜᱚᱱ ᱚᱪᱚᱜ ᱢᱮ᱾ ᱦᱟᱱᱮ, ᱦᱟᱱᱮ ᱪᱤᱠᱟᱹ, ᱦᱟᱱᱮ ᱪᱮᱫ ᱠᱚ ᱦᱟᱱᱮ ᱧᱩᱨ ᱠᱮᱜᱼᱟ ᱡᱷᱚᱛᱚ᱾ ᱡᱟᱹᱯᱤᱫ ᱮᱵᱷᱮᱱ᱾ ᱦᱮᱡ ᱮᱱᱟ ᱵᱟᱝ? ᱵᱟᱭ ᱠᱮᱜᱼᱟᱢ? ᱢᱮᱱᱟᱜ ᱛᱟᱭᱟ ᱥᱮ ᱵᱟᱝᱟ? ᱚᱠᱟᱛᱮᱢ ᱪᱟᱞᱟᱣ ᱞᱮᱱᱟ ᱭᱳ? ᱚᱠᱟᱛᱮ? ᱴᱤᱵᱷᱤ ᱧᱮᱞ᱾ ᱦᱮᱸ, ᱦᱮᱸ᱾ ᱱᱩᱭ ᱵᱤᱴᱤ ᱯᱮ ᱧᱮᱞ ᱫᱟᱲᱮ ᱠᱟᱱ ᱛᱟᱵᱚᱱᱟ᱾ ᱟᱨ ᱴᱤᱵᱷᱤ ᱧᱮᱞᱮ ᱪᱟᱞᱟᱣ ᱞᱮᱱ ᱛᱟᱦᱮᱸᱫᱼᱟ᱾ ᱱᱤᱛᱚᱜ ᱦᱤᱡᱩᱜ ᱠᱟᱱᱟ᱾ ᱟᱨ ᱴᱤᱵᱷᱤᱢ ᱧᱮᱞᱮᱫ ᱛᱟᱦᱮᱸᱫ ᱥᱮ ᱟᱢ ᱜᱮᱢ ᱡᱟᱹᱯᱤᱫ ᱞᱮᱜᱼᱟ? ᱦᱮᱸ? ᱧᱮᱞ ᱢᱮᱥᱮ ᱛᱤᱱᱟᱹᱜ ᱜᱟᱱ ᱞᱤᱧ ᱥᱟᱯᱷᱟ ᱠᱮᱜᱼᱟ, ᱚᱱᱮ ᱡᱚᱸᱫᱽᱨᱟ ᱛᱤᱱᱟᱹᱜ ᱜᱟᱱ᱾ ᱦᱮᱸ, ᱢᱟᱥᱮ᱾ ᱦᱮᱸ? ᱦᱚᱸ, ᱚᱱᱟ ᱢᱟᱥᱠ ᱠᱚ ᱮᱢᱟᱜ ᱫᱤᱧ ᱛᱟᱦᱮᱸᱫ᱾ ᱦᱮᱥ, ᱡᱩᱨᱤ ᱠᱟᱱᱟ᱾ ᱚᱱᱟ ᱵᱮᱱᱟᱣᱟᱜ, ᱚᱱᱟ ᱫᱚ ᱚᱱᱠᱟᱱᱟᱜ᱾ ᱚ, ᱡᱩᱨᱤ ᱨᱮᱱᱟᱜ ᱢᱟᱥᱠ᱾ ᱦᱳᱭ᱾ ᱱᱚᱜᱼᱚᱭ ᱵᱟᱵᱮᱨ ᱛᱮᱫ᱾ ᱦᱮᱸ᱾ ᱴᱤᱵᱷᱤ ᱧᱮᱞᱮᱢ ᱪᱟᱞᱟᱣ ᱞᱮᱱᱟ? ᱦᱮᱸ, ᱦᱮᱸ᱾ ᱴᱤᱵᱷᱤᱢ ᱧᱮᱞ ᱠᱮᱜᱼᱟ? ᱢᱟᱥᱮ᱾ ᱠᱷᱩᱜ ᱨᱟᱱ ᱟᱹᱜᱩᱣᱟᱭ ᱢᱮ, ᱠᱷᱩᱜ ᱠᱟᱱᱟ ᱥᱮ᱾ ᱚᱠᱟᱨᱮ ᱴᱤᱵᱷᱤᱢ ᱧᱮᱞ ᱠᱮᱜᱼᱟ ᱢᱟ? ᱚᱦᱚ᱾ ᱚᱠᱟᱨᱮ ᱦᱟᱸᱰᱮ? ᱚᱦᱚ᱾